ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱤᱦᱤᱧ ᱫᱚᱧ ᱦᱮᱡ ᱠᱟᱱᱟ ᱡᱚᱨᱰᱤᱦᱟᱹ ᱨᱮ, ᱚᱠᱟ ᱫᱚ ᱵᱚᱰᱳᱞᱮᱱᱰ ᱦᱮᱨᱤᱴᱮᱡᱽ ᱮᱜᱽᱨᱳ ᱴᱩᱨᱤᱡᱚᱢ ᱢᱮᱱᱟᱜ, ᱚᱸᱰᱮᱧ ᱦᱮᱡ ᱠᱟᱱᱟ᱾ ᱟᱨ ᱱᱚᱜᱼᱚᱭ ᱵᱚᱞᱚ ᱪᱟᱞᱟᱜ ᱠᱟᱱᱟ, ᱱᱚᱜᱼᱚᱭ ᱚᱸᱰᱮ ᱠᱟᱣᱩᱱᱴᱟᱨ, ᱟᱨ ᱱᱚᱣᱟ ᱠᱟᱣᱩᱱᱴᱟᱨ ᱨᱮ ᱴᱤᱠᱤᱴ ᱞᱮ ᱠᱟᱴᱟᱣᱟ, ᱟᱨ ᱛᱚᱵᱮ ᱟᱹᱱᱤᱡ ᱞᱮ ᱵᱚᱞᱚ ᱪᱟᱞᱟᱜᱼᱟ᱾ ᱛᱚᱵᱮ ᱞᱮ ᱠᱟᱴᱟᱣ ᱞᱟᱹᱜᱤᱫ ᱱᱚᱜᱼᱚᱭ ᱯᱚᱭᱥᱟ ᱞᱮ ᱮᱢᱟᱭ ᱠᱟᱱᱟ, ᱱᱚᱜᱼᱚᱭ ᱚᱸᱰᱮ ᱞᱮ ᱠᱟᱴᱟᱣᱟ᱾ ᱚᱸᱰᱮ ᱢᱟᱱᱮ ᱠᱟᱴᱟᱣ ᱠᱟᱛᱮ ᱟᱞᱮ ᱞᱮ ᱵᱚᱞᱚᱜᱼᱟ᱾ ᱟᱨ ᱱᱚᱜᱼᱚᱭ ᱞᱮ ᱠᱟᱴᱟᱣ ᱠᱮᱫᱟ ᱱᱚᱜᱼᱚᱭ ᱴᱤᱠᱤᱴ, ᱟᱨ ᱱᱤᱛᱚᱜ ᱫᱚ ᱵᱷᱤᱛᱨᱤ ᱥᱮᱫ ᱞᱮ ᱵᱚᱞᱚ ᱥᱮᱱᱚᱜ ᱠᱟᱱᱟ᱾ ᱟᱫᱚ ᱫᱮᱞᱟ ᱞᱟᱦᱟ ᱥᱮᱫ ᱵᱚᱱ ᱧᱮᱞ ᱤᱫᱤᱭᱟ ᱵᱷᱤᱰᱤᱭᱳ, ᱡᱮ ᱪᱮᱫ ᱠᱚ ᱢᱮᱱᱟᱜᱼᱟ ᱚᱱᱟ ᱵᱷᱤᱛᱨᱤ ᱨᱮ, ᱥᱮ ᱚᱱᱟ ᱠᱚᱨᱮ ᱛᱷᱚᱲᱟ ᱵᱚᱱ ᱧᱮᱞ ᱤᱫᱤᱭᱟ᱾ ᱱᱚᱜᱼᱚᱭ ᱠᱟᱹᱴᱤᱡ ᱰᱟᱦᱟᱨ ᱛᱮᱞᱮ ᱪᱟᱞᱟᱜ ᱠᱟᱱᱟ, ᱱᱚᱣᱟ ᱫᱚ ᱫᱟᱬᱟᱱ ᱰᱟᱦᱟᱨ ᱠᱟᱱᱟ, ᱚᱱᱟᱛᱮ ᱟᱞᱮ ᱞᱮ ᱨᱟᱠᱟᱵ ᱠᱟᱱᱟ᱾ ᱟᱫᱚ ᱨᱟᱠᱟᱵ ᱪᱟᱞᱟᱜ ᱞᱟᱹᱜᱤᱫ ᱡᱚᱛᱷᱮᱥᱴᱚ ᱠᱚᱥᱴᱚ ᱜᱮᱭᱟ ᱱᱚᱣᱟᱴᱟᱜ ᱰᱟᱦᱟᱨ ᱫᱚ, ᱢᱮᱱᱠᱷᱟᱱ ᱥᱚᱨᱴᱠᱟᱴ ᱰᱟᱦᱟᱨ ᱠᱟᱱᱟ᱾ ᱟᱫᱚ ᱱᱚᱜᱼᱚᱭ ᱞᱮ ᱨᱟᱠᱟᱵ ᱥᱮᱱᱚᱜ ᱠᱟᱱᱟ᱾ ᱵᱷᱤᱸᱫᱟᱹᱲᱚᱜ ᱵᱮᱱ ᱭᱟ᱾ ᱛᱚᱵᱮ ᱦᱚᱸᱜᱼᱚᱭ ᱞᱮ ᱨᱟᱠᱟᱵ ᱮᱱᱟ, ᱱᱚᱜᱼᱚᱭ ᱱᱚᱸᱰᱮ ᱠᱷᱚᱱ ᱜᱮ ᱥᱤᱱᱟᱨᱤ ᱫᱚ ᱮᱦᱚᱵ ᱮᱱᱟ᱾ ᱟᱫᱚ ᱱᱚᱛᱮ ᱫᱚ ᱯᱞᱮᱱ ᱜᱮᱭᱟ᱾ ᱞᱟᱸᱜᱟᱭᱮᱱᱟᱢ ᱭᱟ? ᱦᱟᱸᱰᱮ ᱮᱱᱟᱱ ᱵᱚᱞᱚᱧ ᱛᱚᱵᱮ ᱦᱚᱸᱜᱼᱚᱭ ᱵᱷᱤᱛᱨᱤ ᱥᱮᱫ ᱞᱮ ᱵᱚᱞᱚ ᱪᱟᱞᱟᱜ ᱠᱟᱱᱟ᱾ ᱱᱚᱸᱰᱮ ᱟᱨᱦᱚᱸ ᱢᱤᱫᱴᱮᱱ ᱜᱮᱴ ᱞᱮ ᱧᱟᱢ ᱠᱮᱫᱟ᱾ ᱟᱫᱚ ᱫᱮᱞᱟ ᱞᱟᱦᱟ ᱥᱮᱫ ᱵᱚᱱ ᱧᱮᱞ ᱤᱫᱤᱭᱟ᱾ ᱱᱚᱸᱰᱮ ᱟᱹᱰᱤ ᱢᱚᱡᱽ ᱢᱚᱡᱽ ᱥᱤᱱᱟᱨᱤ ᱢᱮᱱᱟᱜᱼᱟ᱾ ᱯᱩᱨᱟᱹ ᱵᱟᱹᱧ ᱩᱫᱩᱜ ᱫᱟᱲᱮᱭᱟᱵᱚᱱ ᱨᱮᱦᱚᱸ, ᱛᱤᱱᱟᱹᱜ ᱫᱟᱲᱮᱭᱟᱜ ᱵᱷᱳᱨᱤᱧ ᱧᱮᱞ ᱦᱚᱪᱚ ᱵᱚᱱᱟ᱾ ᱯᱮ ᱧᱮᱞ ᱮᱫᱟ, ᱟᱹᱰᱤ ᱢᱚᱡᱽ ᱚᱱᱮ ᱚᱱᱟ ᱠᱚᱨᱮ᱾ ᱟᱨ ᱱᱚᱜᱼᱚᱭ ᱢᱤᱫ ᱵᱟᱨ ᱦᱚᱲ ᱠᱚᱠᱚ ᱦᱮᱡ ᱠᱟᱱᱟ, ᱛᱚ ᱥᱮᱱ ᱤᱫᱤᱜ ᱠᱟᱱᱟ᱾ ᱱᱚᱜᱼᱚᱭ ᱵᱟᱦᱟ ᱠᱚ ᱟᱹᱰᱤ ᱢᱚᱡᱽ ᱢᱚᱡᱽ ᱧᱮᱞᱚᱜ ᱠᱟᱱᱟ᱾ ᱛᱚ ᱫᱮᱞᱟ ᱵᱚᱱ ᱧᱮᱞᱟ᱾ ᱛᱚ ᱱᱩᱠᱩ ᱱᱚᱰᱮ ᱟᱨᱦᱚᱸ ᱯᱮᱲᱟ ᱦᱚᱲ ᱞᱮ ᱧᱟᱯᱟᱢ ᱠᱮᱫ ᱠᱚᱣᱟ᱾ ᱦᱮᱸ, ᱵᱮᱥ ᱜᱮ ᱟᱞᱮ ᱫᱚ᱾ ᱟᱯᱮ ᱜᱮ? ᱛᱚᱵᱮ ᱦᱚᱸᱜᱼᱚᱭ ᱯᱮ ᱧᱮᱞ ᱮᱫᱟ, ᱱᱚᱰᱮ ᱜᱤᱫᱽᱨᱟᱹ ᱠᱷᱮᱞᱳᱰᱟᱜ ᱠᱚ ᱢᱮᱱᱟᱜᱼᱟ᱾ ᱱᱚᱜᱼᱚᱭ ᱤᱧ ᱛᱟᱭᱚᱢ ᱨᱮ ᱯᱮ ᱧᱮᱞᱮᱫ ᱠᱷᱟᱱ, ᱜᱤᱫᱽᱨᱟᱹ ᱠᱚ ᱞᱟᱹᱜᱤᱫ ᱜᱟᱛᱮᱜ ᱡᱟᱭᱜᱟ, ᱠᱷᱮᱞᱳᱰᱟᱜ ᱟᱹᱰᱤ ᱩᱛᱟᱹᱨ ᱡᱤᱱᱤᱥ ᱠᱚ ᱵᱮᱱᱟᱣ ᱠᱟᱫᱟ᱾ ᱦᱮᱸ, ᱡᱷᱤᱞᱟᱹᱜ ᱢᱮ᱾ ᱱᱚᱣᱟ ᱫᱚ ᱪᱮᱫ ᱫᱚᱞᱟᱝ ᱯᱟᱲᱟᱣ ᱱᱮᱭᱟ? ᱦᱮᱸ? ᱵᱟᱢ ᱵᱟᱲᱟᱭᱟ? ᱱᱚᱜᱼᱚᱭ ᱟᱹᱰᱤ ᱢᱚᱡᱽ ᱥᱤᱱᱟᱨᱤ᱾ ᱟᱨ ᱚᱸᱰᱮ ᱵᱟᱦᱟ ᱠᱚ ᱢᱮᱱᱟᱜᱼᱟ᱾ ᱦᱟᱱᱮ ᱠᱟᱛᱮ ᱚᱲᱟᱜ, ᱱᱚᱣᱟ ᱫᱚ ᱨᱮᱥᱴᱩᱨᱮᱱᱴ ᱠᱟᱱᱟ, ᱚᱸᱰᱮ ᱟᱹᱰᱤ ᱢᱚᱡᱽ ᱵᱟᱦᱟ ᱢᱮᱱᱟᱜᱼᱟ᱾ ᱜᱤᱫᱽᱨᱟᱹ ᱫᱚ ᱵᱟᱭ ᱜᱚᱫ ᱟᱹᱜᱩᱭ᱾ ᱱᱚᱣᱟ ᱫᱚ ᱨᱮᱥᱴᱩᱨᱮᱱᱴ, ᱫᱟᱬᱟ ᱞᱟᱸᱜᱟ ᱞᱮᱱᱠᱷᱟᱱ, ᱨᱮᱸᱜᱮᱡ ᱞᱮᱠᱷᱟᱱ ᱱᱚᱸᱰᱮ ᱯᱮ ᱡᱚᱢ ᱫᱟᱲᱮᱭᱟᱜᱼᱟ᱾ ᱪᱟᱣᱢᱤᱱ ᱠᱚ ᱟᱨ ᱪᱤᱠᱮᱱ ᱯᱚᱠᱚᱲᱟ ᱠᱚ, ᱟᱭᱢᱟ ᱞᱮᱠᱟᱱ ᱡᱤᱱᱤᱥ ᱢᱮᱱᱟᱜᱼᱟ᱾ ᱱᱚᱸᱰᱮ ᱫᱚ ᱠᱚᱵᱤ ᱠᱚ ᱪᱟᱥ ᱠᱟᱫᱟ ᱟᱨ ᱪᱮᱫ ᱠᱚᱪᱚᱝ ᱢᱤᱫ ᱵᱟᱨ ᱩᱛᱩ ᱡᱤᱱᱤᱥ ᱠᱚᱠᱚ ᱪᱟᱥ ᱠᱟᱫᱟ᱾ ᱱᱚᱸᱰᱮ ᱟᱹᱰᱤ ᱩᱛᱟᱹᱨ ᱡᱤᱱᱤᱥ ᱠᱚ ᱢᱮᱱᱟᱜᱼᱟ᱾ ᱟᱫᱚ ᱛᱟᱲᱟᱢ ᱞᱟᱸᱜᱟᱭᱮᱱᱟᱞᱮ, ᱱᱚᱸᱰᱮ ᱛᱷᱚᱲᱟ ᱜᱟᱱ ᱞᱮ ᱡᱤᱨᱟᱹᱣ ᱧᱚᱜᱚᱜᱼᱟ᱾ ᱫᱩᱲᱩᱵ ᱡᱤᱨᱟᱹᱣ᱾ ᱞᱟᱸᱜᱟᱭᱮᱱᱟᱞᱮ᱾ ᱱᱚᱣᱟ ᱡᱷᱤᱞᱟᱹ ᱫᱚᱞᱚᱝ ᱠᱟᱱᱟ᱾ ᱱᱚᱣᱟ ᱫᱚ ᱡᱷᱤᱞᱟᱹ ᱫᱚᱞᱚᱝ ᱠᱟᱱᱟ᱾ ᱡᱷᱤᱞᱟᱹ ᱫᱚᱞᱚᱝ ᱠᱚ ᱵᱮᱱᱟᱣ ᱠᱟᱫᱟ ᱟᱨ ᱦᱚᱲ ᱫᱮᱡ ᱞᱮᱱᱠᱷᱟᱱ ᱜᱮ ᱡᱷᱤᱞᱟᱹᱜᱼᱟ᱾ ᱟᱫᱚ ᱦᱤᱡᱩᱜ ᱛᱟᱵᱚᱱ ᱯᱮ, ᱟᱯᱮ ᱦᱚᱸ ᱱᱚᱣᱟ ᱫᱚᱞᱚᱝ ᱨᱮ ᱫᱮᱡ ᱞᱮᱜᱟᱜ ᱯᱮ ᱡᱮ ᱱᱚᱰᱮ ᱛᱤᱱᱟᱹᱜ ᱢᱚᱡᱽ ᱡᱷᱤᱞᱟᱹᱜ ᱠᱟᱱᱟ᱾ ᱛᱤᱥᱮᱢ ᱫᱮᱡᱚᱜᱼᱟ ᱡᱷᱤᱞᱟᱹ ᱫᱚᱞᱚᱝ ᱨᱮ? ᱟᱫᱚ ᱱᱚᱰᱮ ᱜᱮ ᱟᱵᱚ ᱫᱚ ᱵᱚᱱ ᱫᱮᱡ ᱞᱮᱜᱟᱜᱼᱟ᱾ ᱥᱟᱵ ᱠᱟᱡᱟᱠ ᱠᱚ ᱢᱚᱡᱽ ᱛᱮ᱾ ᱱᱚᱣᱟ ᱡᱷᱤᱞᱟᱹ ᱫᱚᱞᱚᱝ ᱫᱚ ᱵᱟᱵᱮᱨ ᱨᱮᱭᱟᱜ ᱠᱚ ᱵᱮᱱᱟᱣ ᱠᱟᱫᱟ᱾ ᱱᱚᱜᱼᱚᱭ ᱟᱹᱰᱤ ᱵᱮᱥ ᱜᱮᱭᱟ᱾ ᱚᱱᱮ ᱪᱚᱢ ᱛᱤᱭᱳᱜ ᱠᱮᱫ᱾ ᱱᱚᱰᱮ ᱦᱤᱡᱩᱜ ᱢᱮ, ᱱᱚᱰᱮ, ᱱᱚᱰᱮ, ᱱᱚᱜᱼᱚᱭ᱾ ᱱᱚᱰᱮ ᱱᱚᱜᱼᱚᱭ ᱮᱢ ᱛᱤᱭᱳᱜ ᱠᱮᱫ᱾ ᱱᱚᱰᱮ ᱞᱮᱵᱮᱫᱚᱜ ᱮᱢ ᱛᱤᱭᱳᱜ ᱱᱟ᱾ ᱱᱚᱣᱟᱴᱟᱜ ᱨᱮ ᱞᱮᱵᱮᱫ ᱞᱟᱦᱟ ᱢᱮ, ᱱᱚᱣᱟᱴᱟᱜ ᱨᱮ᱾ ᱨᱟᱲᱟ, ᱩᱱᱟᱹᱜ ᱡᱤᱞᱤᱧ ᱮᱢ ᱦᱮᱡ ᱮᱱᱟ᱾ ᱦᱮᱡ ᱜᱚᱫᱚᱜ ᱩᱱᱠᱩ ᱠᱚ ᱦᱤᱡᱩᱜ ᱠᱟᱱ ᱫᱚ᱾ ᱵᱟᱹᱧ ᱪᱟᱞᱟᱣ ᱫᱟᱲᱮᱭᱟᱜ ᱠᱟᱱᱟ᱾ ᱮᱸᱰᱮ ᱦᱮᱡ ᱥᱮᱴᱮᱨ ᱠᱟᱛᱮᱫ ᱢᱤᱫ ᱫᱚᱢ ᱛᱟᱲᱟᱢ ᱢᱮ, ᱢᱤᱫ ᱫᱚᱢ ᱛᱟᱲᱟᱢ ᱞᱮᱠᱷᱟᱱ ᱜᱮ ᱪᱟᱞᱟᱜᱼᱟ᱾ ᱢᱟ, ᱢᱟ, ᱢᱟ ᱦᱟᱸᱜ᱾ ᱢᱤᱫ ᱫᱚᱢ ᱛᱟᱲᱟᱢ ᱢᱮ᱾ ᱮᱸᱰᱮ ᱫᱚ ᱵᱟᱭ ᱯᱷᱮᱰ ᱫᱟᱲᱮᱭᱟᱜ ᱠᱟᱱᱟ᱾ ᱢᱟ, ᱦᱟᱱᱛᱮ᱾ ᱰᱷᱤᱞᱣᱟᱹᱝ ᱞᱮᱱᱠᱷᱟᱱ ᱜᱮ ᱯᱷᱮᱰ ᱫᱟᱲᱮᱭᱟᱜᱼᱟ᱾ ᱰᱷᱤᱞᱣᱟᱹᱝᱚᱜ ᱢᱮ᱾ ᱜᱤᱛᱤᱞ ᱜᱷᱩᱴᱩ ᱨᱮ ᱢᱚᱡᱽ ᱜᱮ᱾ ᱦᱳᱭ᱾ ᱛᱚᱵᱮ ᱦᱚᱸᱜᱼᱚᱭ ᱟᱨᱦᱚᱸ ᱯᱮ ᱧᱮᱞ ᱮᱫᱟ, ᱜᱤᱫᱽᱨᱟᱹ ᱠᱷᱮᱞᱳᱰ ᱞᱟᱹᱜᱤᱫ, ᱜᱟᱛᱮᱜ ᱞᱟᱹᱜᱤᱫ ᱟᱹᱰᱤ ᱢᱚᱡᱽ ᱡᱤᱱᱤᱥ ᱠᱚ ᱢᱮᱱᱟᱜᱼᱟ᱾ ᱛᱚ ᱵᱷᱟᱭᱨᱳ ᱠᱚ ᱪᱤᱠᱟᱹ ᱞᱟᱹᱜᱤᱫ ᱜᱤᱫᱽᱨᱟᱹ ᱮᱢᱚᱱ ᱵᱚᱱ ᱤᱫᱤ ᱠᱚᱣᱟ, ᱱᱚᱰᱮ ᱵᱚᱱ ᱟᱹᱜᱩ ᱞᱮᱠᱚ ᱠᱷᱟᱱ ᱢᱚᱡᱽ ᱜᱮᱠᱚ ᱜᱟᱛᱮ ᱯᱟᱲᱟᱜᱼᱟ, ᱠᱷᱮᱞᱳᱰ ᱯᱟᱲᱟᱜᱼᱟ ᱠᱚ᱾ ᱱᱩᱭ ᱜᱚᱜᱚ ᱦᱚᱲ ᱦᱚᱸ ᱢᱤᱫᱴᱮᱱ ᱮ ᱡᱷᱤᱞᱟᱹᱜ ᱠᱟᱱᱟ᱾ ᱟᱹᱰᱤ ᱞᱟᱸᱫᱟ, ᱱᱩᱭ ᱵᱩᱰᱷᱤ ᱦᱚᱲ ᱟᱹᱰᱤ ᱡᱷᱩᱠ ᱠᱟᱛᱮᱢ ᱡᱷᱤᱞᱟᱹᱜ ᱠᱟᱱᱟ᱾ ᱚᱸᱰᱮ ᱠᱷᱚᱱ ᱴᱮᱸᱰᱟᱨ ᱠᱟᱛᱮ᱾ ᱟᱨᱦᱚᱸ ᱦᱚᱸᱜᱼᱚᱭ ᱢᱤᱫᱴᱮᱡ ᱜᱟᱛᱮᱜᱼᱟᱜ, ᱜᱤᱫᱽᱨᱟᱹ ᱠᱚ ᱫᱮᱡᱚᱜ ᱯᱷᱮᱰᱚᱜ ᱟᱹᱰᱤ ᱵᱮᱥ ᱱᱚᱰᱮ ᱦᱚᱸ ᱜᱟᱛᱮᱜ ᱞᱟᱹᱜᱤᱫ᱾ ᱟᱞᱚᱢ ᱯᱟᱨᱚᱢᱟ, ᱟᱞᱚᱢ ᱯᱟᱨᱚᱢᱟ᱾ ᱛᱚᱵᱮ ᱫᱩᱞᱟᱹᱲᱤᱭᱟᱹ ᱠᱚ, ᱱᱚᱰᱮ ᱯᱮ ᱧᱮᱞ ᱮᱫᱟ, ᱟᱹᱰᱤ ᱢᱚᱡᱽ ᱢᱚᱡᱽ ᱠᱷᱮᱞᱳᱰᱟᱜ ᱠᱚ ᱢᱮᱱᱟᱜᱼᱟ, ᱟᱹᱰᱤ ᱢᱚᱡᱽ ᱢᱚᱡᱽ ᱜᱟᱛᱮᱜᱼᱟᱜ ᱠᱚ ᱢᱮᱱᱟᱜᱼᱟ᱾ ᱱᱚᱰᱮ ᱤᱱᱡᱚᱭ ᱞᱟᱹᱜᱤᱫ ᱟᱯᱮ ᱥᱟᱱᱟᱢ ᱠᱚᱯᱮ ᱦᱮᱡ ᱫᱟᱲᱮᱭᱟᱜᱼᱟ ᱟᱨ ᱯᱮ ᱤᱱᱡᱚᱭ ᱫᱟᱲᱮᱭᱟᱜᱼᱟ᱾ ᱳᱭ! ᱵᱤᱭᱟᱫ! ᱚ᱾ ᱟᱨ ᱱᱚᱜᱼᱚ ᱱᱚᱛᱮ ᱫᱚ ᱡᱟᱹᱱᱩᱢ ᱠᱚᱠᱚ ᱨᱚᱦᱚᱭ ᱠᱟᱫᱟ, ᱠᱟᱵᱽᱡᱤ ᱠᱚ, ᱟᱹᱰᱤ ᱢᱚᱡᱽ ᱢᱚᱡᱽ᱾ ᱱᱚᱣᱟ ᱫᱚ ᱡᱟᱹᱱᱩᱢ ᱠᱟᱱᱟ ᱭᱟ, ᱠᱚᱞᱚᱢ ᱡᱟᱹᱱᱩᱢ, ᱚᱱᱮ ᱠᱟᱹᱴᱤᱡ ᱠᱟᱹᱴᱤᱡ ᱡᱚ ᱵᱟᱲᱟᱣ ᱠᱟᱱᱟ᱾ ᱚᱱᱮ ᱠᱚ, ᱚᱱᱮ ᱠᱚ ᱡᱚ ᱠᱟᱱᱟ, ᱚᱱᱮ ᱡᱚ ᱵᱟᱲᱟᱣ ᱠᱟᱱᱟ᱾ ᱦᱟᱱᱟ ᱨᱮᱱᱟᱜ ᱫᱚ ᱞᱟᱹᱴᱩ ᱧᱚᱜ ᱜᱮᱭᱟ᱾ ᱟᱨ ᱚᱱᱟ ᱯᱟᱭᱤᱯ ᱛᱮ ᱫᱟᱜ ᱠᱚ ᱟᱹᱜᱩᱭᱮᱫᱟ, ᱦᱮᱸ, ᱱᱚᱜᱼᱚ ᱚᱱᱟ ᱯᱟᱭᱤᱯ ᱛᱮ ᱠᱚ ᱦᱟᱹᱴᱤᱧ ᱮᱫᱟ᱾ ᱦᱟᱱᱛᱮ ᱦᱟᱱᱟ ᱞᱟᱹᱴᱩ, ᱦᱟᱸᱰᱮ ᱠᱷᱚᱱ᱾ ᱱᱚᱜᱼᱚᱭ ᱯᱮ ᱧᱮᱞᱮᱫ ᱠᱚᱣᱟ ᱜᱤᱫᱽᱨᱟᱹ ᱠᱚ ᱦᱟᱱᱛᱮ ᱱᱟᱛᱮ ᱠᱷᱚᱱ ᱦᱮᱡ ᱠᱟᱛᱮ ᱟᱹᱰᱤ ᱟᱸᱴ ᱠᱚ ᱮᱱᱡᱚᱭᱮᱫᱟ, ᱨᱟᱹᱥᱠᱟᱹ ᱜᱮᱠᱚ ᱟᱹᱭᱠᱟᱹᱣᱫᱟ᱾ ᱫᱮᱡᱚᱜ ᱠᱟᱱᱟ ᱠᱚ, ᱠᱷᱮᱞᱳᱰᱟᱜ ᱠᱚᱨᱮ ᱠᱷᱮᱞᱳᱰ ᱠᱟᱱᱟ ᱠᱚ᱾ ᱢᱚᱡᱽ ᱛᱮ ᱞᱮᱵᱮᱫᱚᱜ, ᱢᱚᱡᱽ ᱛᱮ᱾ ᱛᱚᱵᱮ ᱟᱨᱦᱚᱸ ᱦᱟᱱᱛᱮᱧ ᱧᱮᱞ ᱤᱫᱤ ᱦᱚᱪᱚ ᱵᱚᱱᱟ, ᱥᱮᱱ ᱤᱫᱤᱜ ᱟᱹᱧ ᱞᱟᱦᱟ ᱥᱮᱫ᱾ ᱱᱚᱛᱮ ᱦᱚᱸ ᱠᱚᱭᱚᱜ ᱵᱟᱲᱟᱭ ᱞᱟᱹᱜᱤᱫ ᱟᱹᱰᱤ ᱵᱮᱥ ᱜᱮ ᱢᱮᱱᱟᱜᱼᱟ᱾ ᱟᱨ ᱱᱚᱛᱮ ᱨᱮᱜᱮ ᱱᱚᱜᱼᱚᱭ ᱵᱟᱨᱦᱮ ᱛᱮ ᱪᱟᱞᱟᱣ ᱵᱟᱲᱟ ᱦᱚᱸ ᱥᱩᱵᱤᱫᱷᱟ ᱢᱮᱱᱟᱜᱼᱟ᱾ ᱱᱚᱣᱟ ᱫᱚ ᱜᱤᱫᱽᱨᱟᱹ ᱡᱷᱤᱞᱟᱹ ᱠᱟᱱᱟ᱾ ᱱᱚᱜᱼᱚᱭ ᱜᱤᱫᱽᱨᱟᱹ ᱠᱚ ᱡᱷᱤᱞᱟᱹᱜᱼᱟ, ᱟᱹᱰᱤ ᱢᱚᱡᱽ ᱠᱚ ᱜᱟᱞᱟᱝ ᱠᱟᱫᱟ᱾ ᱱᱚᱜᱼᱚᱭ ᱢᱤᱫᱴᱮᱱ ᱜᱤᱫᱽᱨᱟᱹᱭ ᱜᱤᱛᱤᱡ ᱠᱟᱱᱟ, ᱡᱷᱤᱞᱟᱹᱜ ᱠᱟᱱᱟᱭ᱾ ᱟᱨ ᱱᱚᱜᱼᱚᱭ ᱟᱹᱰᱤ ᱢᱚᱡᱽ ᱢᱚᱡᱽ ᱵᱟᱦᱟ, ᱱᱚᱜᱼᱚᱭ ᱯᱮ ᱧᱮᱞ ᱮᱫᱟ ᱵᱟᱦᱟ᱾ ᱟᱨ ᱱᱚᱣᱟ ᱫᱚ ᱱᱚᱜᱼᱚ ᱱᱚᱣᱟ ᱯᱟᱭᱤᱯ ᱛᱮ ᱫᱟᱜ ᱠᱚ ᱟᱹᱜᱩᱭᱮᱫᱟ, ᱚᱱᱟ ᱯᱟᱭᱤᱯ ᱚᱱᱟᱛᱮ ᱫᱟᱜ ᱠᱚ ᱫᱩᱞᱟᱜ ᱠᱟᱱᱟ, ᱫᱩᱞ ᱦᱚᱸ ᱵᱟᱝ ᱦᱩᱭᱩᱜᱼᱟ᱾ ᱛᱚᱵᱮ ᱱᱤᱛᱚᱜ ᱫᱚᱞᱮ ᱩᱰᱩᱠ ᱥᱮᱱᱚᱜᱼᱟ᱾ ᱟᱫᱚ ᱱᱚᱣᱟᱴᱟᱜ ᱰᱟᱦᱟᱨ ᱛᱮᱞᱮ ᱥᱮᱱᱚᱜᱼᱟ᱾ ᱱᱚᱜᱼᱚᱭ ᱥᱮᱱ ᱤᱫᱤᱜ ᱠᱟᱱᱟᱞᱮ, ᱩᱰᱩᱠᱚᱜᱼᱟ ᱞᱮ᱾ ᱟᱹᱰᱤ ᱟᱭᱢᱟ ᱡᱟᱭᱜᱟ ᱞᱮ ᱫᱟᱬᱟ ᱠᱮᱫᱟ, ᱡᱚᱛᱚ ᱵᱷᱤᱰᱤᱭᱳ ᱵᱟᱹᱧ ᱩᱫᱩᱜ ᱫᱟᱲᱮᱭᱟᱜ ᱠᱟᱱᱟ᱾ ᱱᱚᱜᱼᱚᱭ ᱟᱹᱰᱤ ᱢᱚᱡᱽ ᱢᱚᱡᱽ ᱵᱟᱦᱟ ᱠᱚ, ᱟᱨ ᱱᱤᱛᱚᱜ ᱫᱚ ᱱᱚᱜᱼᱚᱭ ᱞᱮ ᱢᱚᱦᱰᱟᱣ ᱠᱟᱱᱟ ᱩᱰᱩᱠᱚᱜ ᱞᱟᱹᱜᱤᱫ ᱞᱮ᱾ ᱚᱸᱰᱮ ᱨᱮᱥᱴᱩᱨᱮᱱᱴ, ᱟᱨ ᱱᱚᱣᱟ ᱨᱮᱥᱴᱩᱨᱮᱱᱴ ᱨᱮ ᱟᱫᱚᱢ ᱦᱚᱲ ᱫᱚᱠᱚ ᱵᱚᱞᱚᱜ ᱠᱟᱱᱟ, ᱞᱟᱸᱜᱟᱭᱮᱱ ᱠᱚ, ᱨᱮᱸᱜᱮᱡ ᱠᱮᱫ ᱠᱚᱣᱟ, ᱟᱫᱚ ᱯᱟᱥᱮᱡ ᱞᱚᱞᱚ ᱫᱟᱜ ᱠᱚ ᱧᱩᱭᱟ ᱨᱮᱥᱴᱩᱨᱮᱱᱴ ᱨᱮ᱾ ᱟᱯᱮ ᱦᱚᱸ ᱯᱮ ᱦᱮᱡ ᱞᱮᱱᱠᱷᱟᱱ ᱱᱚᱸᱰᱮ ᱯᱮ ᱧᱩ ᱡᱤᱨᱟᱹᱣ ᱫᱟᱲᱮᱭᱟᱜᱼᱟ᱾ ᱱᱚᱜᱼᱚᱭ ᱥᱩᱯᱟᱹᱲᱤᱭᱟᱢ ᱦᱚᱸ ᱟᱹᱰᱤ ᱞᱟᱹᱴᱩ ᱡᱚ ᱠᱟᱱᱟ᱾ ᱱᱚᱜᱼᱚᱭ, ᱱᱚᱜᱼᱚᱭ ᱢᱤᱫᱴᱮᱡ ᱜᱮ ᱡᱚ ᱠᱟᱱ ᱜᱮᱭᱟ᱾ ᱚᱸᱰᱮ ᱫᱟᱨᱮ᱾ ᱚᱸᱰᱮ ᱜᱚᱫᱟ ᱵᱚᱞᱮ᱾ ᱟᱨ ᱥᱤᱛᱩᱝ ᱥᱚᱢᱚᱭ ᱡᱤᱨᱟᱹᱜ ᱞᱟᱹᱜᱤᱫ ᱦᱚᱸ ᱱᱚᱜᱼᱚᱭ ᱴᱷᱟᱹᱭ ᱢᱮᱱᱟᱜ ᱜᱮᱭᱟ᱾ ᱛᱚᱵᱮ ᱱᱤᱛᱚᱜ ᱫᱚᱞᱮ ᱩᱰᱩᱠ ᱥᱮᱱᱚᱜ ᱠᱟᱱᱟ, ᱩᱰᱩᱠᱚᱜ ᱠᱟᱱᱟᱞᱮ᱾ ᱮᱱᱟᱱ ᱫᱚ ᱦᱟᱱᱟᱴᱟᱜ ᱰᱟᱦᱟᱨ ᱛᱮᱞᱮ ᱦᱮᱡ ᱮᱱᱟ ᱟᱨ ᱱᱤᱛᱚᱜ ᱫᱚ ᱱᱚᱣᱟᱴᱟᱜ ᱛᱮᱞᱮ ᱥᱮᱱᱚᱜᱼᱟ᱾ ᱟᱞᱮ ᱩᱰᱩᱠ ᱥᱮᱱᱚᱜ ᱠᱟᱱᱟ᱾ ᱚᱱᱟ ᱫᱚ ᱤᱭᱟᱹ ᱠᱟᱱᱟ, ᱰᱨᱟᱜᱚᱱ᱾ ᱰᱨᱟᱜᱚᱱ ᱠᱚ ᱨᱚᱦᱚᱭ ᱠᱟᱫᱟ ᱚᱸᱰᱮ᱾ ᱟᱞᱚᱢ ᱡᱷᱤᱡ ᱛᱟᱠᱚᱣᱟ᱾ ᱮᱭ, ᱪᱮᱫ ᱠᱮᱢᱮᱨᱟ ᱢᱮᱱᱟᱜᱼᱟ ᱜᱚᱴᱟ᱾ ᱦᱟᱱᱛᱮ ᱨᱮ ᱟᱨᱦᱚᱸ ᱚᱱᱟ ᱤᱭᱟᱹ ᱵᱮᱸᱜᱟᱲ ᱠᱚ ᱨᱚᱦᱚᱭ ᱠᱟᱫᱟ᱾ ᱤᱧ ᱫᱚ ᱵᱟᱹᱧ ᱡᱷᱤᱡ ᱫᱟᱲᱮᱭᱟᱜ ᱠᱟᱱᱟ᱾ ᱦᱟᱱᱛᱮ ᱪᱟᱥ ᱢᱮᱱᱟᱜᱼᱟ ᱢᱤᱫ ᱵᱟᱨ᱾ ᱢᱟ, ᱢᱟ, ᱢᱟ᱾ ᱛᱚᱵᱮ ᱱᱤᱛᱚᱜ ᱫᱚᱞᱮ ᱯᱷᱮᱰ ᱥᱮᱱᱚᱜ ᱠᱟᱱᱟ᱾ ᱟᱫᱚ ᱱᱚᱜᱼᱚᱭ ᱢᱟᱱᱮ ᱠᱷᱟᱹᱞᱤ ᱡᱟᱸᱜᱟ ᱞᱟᱦᱟ ᱞᱮᱠᱷᱟᱡ ᱟᱡ ᱛᱮᱜᱮᱢ ᱥᱮᱱᱚᱜᱼᱟ᱾ ᱱᱚᱣᱟ ᱰᱟᱦᱟᱨ ᱛᱮᱞᱮ ᱯᱷᱮᱰ ᱮᱱᱟ᱾ ᱟᱨ ᱮᱱᱟᱱᱚᱜ ᱫᱚ ᱦᱟᱱᱟᱴᱟᱜ ᱛᱮᱞᱮ ᱦᱮᱡ ᱪᱟᱞᱟᱣ ᱞᱮᱱᱟ ᱟᱨ ᱱᱤᱛᱚᱜ ᱱᱚᱣᱟᱴᱟᱜ ᱛᱮᱞᱮ ᱯᱷᱮᱰ ᱦᱮᱡ ᱮᱱᱟ᱾ ᱱᱚᱜᱼᱚᱭ ᱯᱤᱞᱯᱤᱞᱤ ᱠᱚ ᱤᱫᱤᱭᱮᱫ ᱠᱟᱱ ᱱᱚᱣᱟ ᱰᱟᱦᱟᱨ ᱛᱮᱞᱮ ᱯᱷᱮᱰ ᱮᱱᱟ᱾ ᱟᱨ ᱥᱮᱱᱚᱜ ᱥᱚᱢᱚᱭ ᱫᱚ ᱦᱟᱱᱛᱮᱱᱟᱜ ᱛᱮᱞᱮ ᱥᱮᱱ ᱞᱮᱱᱟ᱾ ᱟᱫᱚ ᱱᱤᱛᱚᱜ ᱫᱚᱞᱮ ᱩᱰᱩᱠᱚᱜᱼᱟ᱾ ᱱᱚᱜᱼᱚᱭ ᱞᱮ ᱩᱰᱩᱠ ᱥᱮᱱᱚᱜ ᱠᱟᱱᱟ᱾ ᱱᱚᱜᱼᱚᱭ ᱠᱟᱣᱩᱱᱴᱟᱨ ᱞᱮ ᱛᱤᱭᱳᱜ ᱠᱮᱫᱟ ᱟᱨ ᱱᱚᱜᱼᱚᱭ ᱜᱮᱴ ᱞᱮ ᱯᱟᱨᱚᱢᱚᱜ ᱠᱟᱱᱟ᱾ ᱫᱟᱬᱟ ᱫᱟᱬᱟ ᱵᱷᱟᱜᱟᱣ ᱱᱟᱞᱮ, ᱱᱤᱛᱚᱜ ᱫᱚᱞᱮ ᱥᱮᱱᱚᱜᱼᱟ ᱚᱲᱟᱜ ᱥᱮᱫ᱾ ᱟᱫᱚ ᱵᱟᱭ ᱵᱟᱭ ᱦᱚᱴᱚ ᱠᱟᱜ ᱠᱟᱱᱟᱞᱮ ᱱᱚᱣᱟ ᱴᱩᱨᱤᱡᱚᱢ ᱫᱚ᱾ ᱟᱨ ᱟᱯᱮ ᱠᱚᱦᱚᱸ ᱡᱚᱛᱚ ᱜᱮ ᱵᱟᱭ ᱵᱟᱭ, ᱵᱟᱭ᱾